ᱫᱷᱤᱨᱤ ᱠᱟᱴᱠᱚᱢ ᱞᱮᱠᱟ ᱥᱟᱵᱚᱜ ᱢᱮ, ᱥᱟᱫᱽᱱᱟ ᱦᱟᱹᱛᱤ ᱞᱮᱠᱟ ᱛᱟᱲᱟᱢ ᱢᱮ, ᱮ ᱱᱟᱨᱤᱭᱟᱹᱲ ᱵᱟᱦᱟ ᱜᱟᱫᱽᱱᱟ᱾ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱤᱧ ᱟᱨ ᱢᱤᱫᱴᱟᱝ ᱱᱟᱣᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱢᱤᱱᱟᱹᱧᱟ᱾ ᱟᱨ ᱪᱮᱫ ᱠᱚ ᱞᱟᱹᱭᱟ, ᱱᱤᱛᱚᱜ ᱫᱚ ᱵᱟᱡᱟᱜ ᱠᱟᱱᱟ ᱯᱨᱟᱭ ᱟᱹᱭᱩᱵ 11:30ᱴᱟ ᱱᱟᱜᱟᱫ, 11:30ᱴᱟ ᱚᱱᱠᱟ᱾ ᱟᱨ ᱟᱞᱮ ᱱᱤᱛᱚᱜ ᱪᱟᱞᱟᱜ ᱠᱟᱱᱟᱞᱮ, ᱫᱤᱫᱤᱭᱟᱜ ᱢᱤᱫᱴᱟᱝ ᱯᱨᱳᱜᱨᱟᱢ ᱢᱮᱱᱟᱜᱼᱟ ᱱᱚᱰᱮ ᱩᱛᱛᱚᱨ ᱯᱟᱲᱟ ᱠᱷᱚᱱᱟᱜ ᱥᱩᱨ ᱨᱮᱜᱮ᱾ ᱛᱚ ᱚᱸᱰᱮ ᱜᱮᱞᱮ ᱪᱟᱞᱟᱜ ᱠᱟᱱᱟᱞᱮ, ᱡᱮᱦᱮᱛᱩ ᱞᱟᱹᱭ ᱫᱟᱞᱮ ᱡᱚᱛᱚ ᱦᱚᱲ ᱢᱮᱱᱟᱜ ᱵᱚᱱᱟ, ᱛᱟᱦᱚᱞᱮ ᱧᱮᱞ ᱟᱹᱜᱩᱭᱟᱵᱚᱱ᱾ ᱚᱱᱟᱛᱮ ᱟᱞᱮ ᱜᱟᱹᱰᱤ ᱞᱮ ᱵᱷᱟᱲᱟ ᱠᱟᱫᱟ ᱟᱨ ᱞᱮ ᱪᱟᱞᱟᱜ ᱠᱟᱱᱟᱞᱮ᱾ ᱳᱭ ᱛᱚᱨᱟ ᱫᱤᱫᱤ ᱥᱚᱸᱜᱮ ᱰᱨᱮᱥ ᱪᱮᱧᱡᱽ ᱠᱟᱛᱮ ᱨᱮᱰᱤ ᱠᱟᱱᱟᱭ᱾ ᱟᱨ ᱪᱮᱫ ᱠᱚ ᱞᱟᱹᱭᱟ, ᱫᱚᱢᱮ ᱞᱮ ᱞᱟᱸᱜᱟ ᱠᱟᱱᱟ᱾ ᱛᱚ ᱴᱷᱤᱠ ᱜᱮᱭᱟ, ᱪᱚᱞᱚ ᱡᱚᱛᱚ ᱦᱚᱲ ᱜᱮ ᱯᱨᱳᱜᱨᱟᱢ ᱵᱚᱱ ᱧᱮᱞ ᱥᱟᱸᱜᱮᱭᱟ᱾ ᱟᱨ ᱠᱚᱢᱮᱱᱴ ᱠᱟᱛᱮ ᱞᱟᱹᱭ ᱯᱮ ᱪᱮᱫ ᱠᱚ ᱧᱮᱞᱚᱜ ᱠᱟᱱᱟ ᱛᱮᱦᱮᱧ, ᱪᱮᱫ ᱠᱚ ᱞᱤᱧ ᱧᱮᱞᱚᱜ ᱠᱟᱱᱟ ᱵᱟᱱᱟ ᱦᱚᱲ᱾ ᱟᱨ ᱪᱮᱫ ᱵᱟᱹᱧ ᱞᱟᱹᱭ ᱫᱟᱲᱮᱭᱟᱜ ᱠᱟᱱᱟ, ᱫᱚᱢᱮᱧ ᱞᱟᱸᱜᱟ ᱠᱟᱱᱟ, ᱫᱚᱢᱮᱧ ᱞᱟᱸᱜᱟ ᱠᱟᱱᱟ᱾ ᱛᱚ ᱴᱷᱤᱠ ᱜᱮᱭᱟ, ᱪᱚᱞᱚ ᱱᱚᱣᱟ ᱵᱞᱚᱜ ᱵᱟᱝ ᱥᱠᱤᱯ ᱠᱟᱛᱮ ᱵᱚᱱ ᱧᱮᱞ ᱤᱫᱤ ᱢᱟ᱾ ᱛᱚ ᱦᱚᱸᱜᱼᱚᱭ ᱦᱮᱡ ᱥᱮᱴᱮᱨ ᱟᱠᱟᱱᱟᱞᱮ᱾ ᱦᱮᱡ ᱥᱮᱴᱮᱨ ᱠᱟᱛᱮᱫ ᱜᱮ ᱜᱨᱤᱱ ᱨᱩᱢ ᱨᱮᱠᱚ ᱫᱚᱦᱚ ᱠᱟᱜ ᱞᱮ ᱛᱟᱦᱮᱸᱫ ᱠᱚ ᱚᱸᱰᱮ ᱜᱮ᱾ ᱟᱨ ᱮᱠᱫᱚᱢ ᱯᱨᱳᱜᱨᱟᱢ ᱫᱚ ᱮᱦᱚᱵ ᱦᱟᱛᱟᱲ ᱠᱟᱱ ᱛᱟᱦᱮᱸᱫ ᱟᱞᱮ ᱦᱤᱡᱩᱜ ᱫᱚ᱾ ᱫᱚᱢᱮ ᱠᱚ ᱨᱟᱹᱥᱠᱟᱹ ᱦᱟᱛᱟᱲᱮᱫ ᱛᱟᱦᱮᱸᱫ ᱠᱚ᱾ ᱟᱞᱮ ᱜᱮ ᱯᱚᱨᱮ ᱠᱟᱹᱴᱤᱡ ᱞᱮᱴ ᱧᱚᱜ ᱛᱮᱞᱮ ᱥᱮᱴᱮᱨ ᱟᱠᱟᱫᱟᱞᱮ, ᱫᱤᱫᱤ ᱯᱚᱨᱮ ᱧᱚᱜ ᱛᱮ ᱦᱮᱡ ᱟᱠᱟᱱᱟᱭ ᱟᱨᱠᱤ᱾ ᱟᱨ ᱮᱠᱫᱚᱢ ᱫᱚᱢᱮ ᱟᱹᱰᱤ ᱪᱮᱦᱨᱟ ᱯᱨᱳᱜᱨᱟᱢ ᱦᱩᱭᱩᱜ ᱠᱟᱱ ᱛᱟᱦᱮᱸᱫ ᱟᱞᱮ ᱦᱤᱡᱩᱜ ᱫᱚ᱾ ᱫᱚᱢᱮ ᱠᱚ ᱨᱟᱹᱥᱠᱟᱹᱭᱮᱫ ᱛᱟᱦᱮᱸᱫ ᱠᱚ ᱡᱚᱛᱚ ᱦᱚᱲ ᱜᱮ᱾ ᱟᱨ ᱮᱠᱫᱚᱢ ᱩᱱᱠᱤᱱ ᱫᱚ ᱮᱠᱫᱚᱢ ᱯᱩᱨᱟᱹ ᱥᱟᱨᱟ ᱧᱤᱫᱟᱹ ᱠᱤᱱ ᱮᱱᱮᱡ ᱟᱸᱜᱟ ᱠᱟᱫᱟ ᱠᱤᱱ᱾ ᱟᱨ ᱦᱚᱲ ᱠᱚᱯᱮ ᱧᱮᱞ ᱫᱟᱲᱮᱭᱟᱠᱚ ᱠᱟᱱ ᱜᱮᱭᱟ ᱛᱤᱱᱟᱹᱜ ᱠᱚ ᱦᱚᱲ ᱠᱟᱱᱟ, ᱮᱠᱫᱚᱢ ᱟᱹᱰᱤ ᱡᱟᱹᱥᱛᱤ ᱠᱚ ᱦᱚᱲ ᱞᱮᱱᱟ ᱠᱚ᱾ ᱫᱚᱢᱮ ᱠᱚ ᱮᱱᱮᱡ ᱮᱫ ᱛᱟᱦᱮᱸᱫ ᱠᱚ᱾ ᱤᱭᱟᱹ ᱥᱮᱫ ᱫᱚ ᱚᱱᱠᱟ ᱫᱚ ᱵᱟᱠᱚ ᱮᱱᱮᱡ ᱟᱠᱚ, ᱫᱤᱥᱚᱢ ᱥᱮᱫ ᱫᱚ᱾ ᱱᱚᱛᱮ ᱫᱚ ᱡᱟᱦᱟᱸ ᱞᱮᱠᱟ ᱠᱚ ᱨᱟᱹᱥᱠᱟᱹᱭᱟᱠᱚ ᱮᱠᱫᱚᱢ᱾ ᱥᱟᱨᱟ ᱧᱤᱫᱟᱹ ᱱᱩᱠᱤᱱ ᱠᱤᱱ ᱮᱱᱮᱡ ᱠᱟᱫᱟ ᱠᱤᱱ᱾ ᱡᱚᱛᱚ ᱦᱚᱲ ᱜᱮ ᱫᱚᱢᱮ ᱟᱹᱰᱤ ᱪᱮᱦᱨᱟ, ᱟᱹᱰᱤ ᱪᱮᱦᱨᱟ ᱦᱩᱭ ᱠᱟᱱᱟ ᱡᱚᱛᱚ ᱠᱤᱪᱷᱩ ᱜᱮ᱾ ᱱᱚᱰᱮ ᱵᱮᱥᱤ ᱛᱟᱹᱞᱤᱧ ᱯᱮ ᱧᱮᱞ ᱫᱟᱲᱮᱭᱟᱞᱤᱧ ᱜᱮ ᱪᱮᱫ ᱞᱮᱠᱟ ᱞᱤᱧ ᱞᱟᱸᱫᱟ ᱵᱟᱲᱟᱭᱮᱫᱟ, ᱪᱮᱫ ᱠᱚᱪᱚ ᱞᱤᱧ ᱨᱚᱲ ᱵᱟᱲᱟᱭᱮᱫᱟ ᱞᱤᱧ᱾ ᱟᱥᱚᱞ ᱟᱹᱰᱤ ᱪᱮᱦᱨᱟ ᱯᱷᱟᱸᱠᱟ ᱡᱟᱭᱜᱟ ᱨᱮᱞᱤᱧ ᱛᱤᱸᱜᱩ ᱟᱠᱟᱱ ᱛᱟᱦᱮᱸᱫ, ᱯᱷᱟᱸᱠᱟ ᱡᱟᱭᱜᱟ ᱨᱮ ᱛᱤᱸᱜᱩ ᱠᱟᱛᱮ ᱟᱹᱰᱤ ᱪᱮᱦᱨᱟ ᱢᱟᱱᱮ ᱯᱷᱟᱸᱠᱟ ᱧᱚᱜ ᱜᱮ ᱚᱸᱰᱮ ᱫᱚ ᱯᱨᱳᱜᱨᱟᱢ ᱧᱮᱞ ᱜᱟᱱᱚᱜ ᱠᱟᱱ ᱛᱟᱦᱮᱸᱫ᱾ ᱛᱚ ᱚᱱᱟ ᱛᱮᱜᱮ ᱟᱹᱞᱤᱧ ᱫᱚ ᱵᱟᱱᱟ ᱦᱚᱲ ᱜᱮ ᱟᱹᱰᱤ ᱨᱟᱹᱥᱠᱟᱹ ᱨᱮᱜᱮ ᱞᱤᱧ ᱛᱟᱦᱮᱸ ᱠᱟᱱᱟ ᱞᱤᱧ, ᱨᱟᱹᱥᱠᱟᱹᱭᱮᱫ ᱛᱟᱦᱮᱸᱫ ᱞᱤᱧ, ᱮᱱᱮᱡ ᱦᱚᱸᱞᱤᱧ ᱮᱱᱮᱡ ᱞᱮᱫᱟ ᱞᱤᱧ ᱠᱟᱹᱴᱤᱡ ᱪᱟᱞᱟᱝ᱾ ᱟᱨ ᱚᱱᱠᱟ ᱞᱤᱧ ᱞᱟᱸᱫᱟ ᱵᱟᱲᱟᱭᱮᱫ ᱛᱟᱦᱮᱸᱫ, ᱪᱮᱫ ᱪᱚᱞᱤᱧ ᱞᱟᱸᱫᱟᱭᱮᱫ, ᱪᱮᱫ ᱪᱚᱞᱤᱧ ᱨᱚᱲᱮᱫ ᱛᱟᱦᱮᱸᱫ, ᱤᱧ ᱦᱚᱸ ᱵᱟᱹᱧ ᱫᱤᱥᱟᱹᱭᱮᱫᱟ ᱪᱮᱫ ᱪᱚᱞᱤᱧ ᱨᱚᱲᱮᱫ ᱛᱟᱦᱮᱸᱫ᱾ ᱢᱤᱫ ᱫᱤᱱ ᱱᱚᱝᱠᱟ ᱠᱤᱨᱤᱧ ᱠᱟᱜ ᱞᱮᱭᱟ ᱢᱤᱫ ᱡᱷᱩᱲᱤ, ᱢᱟᱱᱮ ᱢᱤᱫ ᱴᱷᱮᱠᱟ ᱨᱩᱴᱤ ᱠᱤᱨᱤᱧ ᱠᱟᱜ ᱞᱮᱭᱟ, ᱟᱨ ᱢᱤᱫ ᱠᱚᱲᱟᱭ ᱡᱤᱞ ᱩᱛᱩ, ᱦᱮᱸ ᱵᱟᱝ? ᱟᱫᱚ ᱦᱳᱴᱮᱞ ᱨᱮ ᱫᱩᱲᱩᱵ ᱠᱟᱜ ᱞᱮᱭᱟ, ᱟᱫᱚ ᱫᱚᱢᱮᱭ ᱡᱚᱢ ᱦᱚᱪᱚᱭᱮᱫ ᱞᱮᱭᱟ᱾ ᱟᱨ ᱛᱮᱦᱮᱧ ᱦᱚᱸ ᱱᱚᱝᱠᱟ ᱜᱮ ᱟᱞᱮ ᱩᱭᱦᱟᱹᱨ ᱠᱟᱛᱮ ᱟᱹᱜᱩ ᱠᱟᱜᱼᱟᱭ, ᱱᱚᱣᱟ ᱨᱮ ᱡᱟᱦᱟᱸ ᱢᱮᱱᱟᱜᱼᱟ, ᱡᱚᱢᱟᱜ ᱜᱮ ᱢᱮᱱᱟᱜᱼᱟ᱾ ᱦᱮᱸ, ᱡᱷᱚᱛᱚ ᱟᱞᱚᱯᱮ ᱟᱥᱚᱜᱼᱟ᱾ ᱦᱮᱸ, ᱟᱫᱚ ᱟᱞᱮ ᱠᱟᱹᱡ ᱠᱟᱹᱡ ᱡᱩᱫᱤ ᱞᱮ ᱫᱟᱲᱮᱭᱟᱜ ᱠᱷᱟᱱ ᱞᱮ ᱦᱟᱹᱴᱤᱧ ᱟᱯᱮᱭᱟ᱾ ᱚᱱᱟ ᱫᱚ ᱡᱚᱛᱚᱢ ᱞᱟᱴᱷᱮ ᱪᱟᱵᱟ ᱦᱚᱴᱚ ᱠᱮᱫᱟ, ᱵᱩᱡᱽ ᱠᱮᱜᱼᱟᱢ? ᱚᱱᱠᱟ ᱠᱟᱛᱮ ᱥᱟᱵ ᱠᱟᱱᱟ, ᱥᱮᱯᱮᱧ ᱠᱟᱛᱮ ᱥᱟᱵ ᱦᱩᱭ ᱠᱚᱜ ᱠᱮᱭᱟ᱾ ᱟᱪᱪᱷᱟ, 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 ᱟᱪᱪᱷᱟ᱾ ᱟᱫᱚ ᱡᱚᱛᱚ ᱦᱚᱲ ᱜᱮ ᱥᱟᱹᱜᱩᱱ ᱥᱮᱛᱟᱜ᱾ ᱯᱨᱳᱜᱨᱟᱢ ᱦᱚᱸ ᱟᱹᱣᱨᱤ ᱪᱟᱵᱟᱜᱼᱟ, ᱯᱨᱳᱜᱨᱟᱢ ᱠᱚ ᱠᱚᱨᱟᱣ ᱜᱮᱭᱟ ᱠᱚ, ᱟᱨ ᱥᱮᱛᱟᱜ ᱦᱚᱸ ᱥᱮᱛᱟᱜ ᱮᱱᱟ᱾ ᱛᱚ ᱤᱧ ᱟᱨ ᱯᱤᱪᱷᱤ ᱫᱚ ᱧᱮᱞ ᱧᱮᱞ ᱛᱮ ᱡᱟᱹᱯᱤᱫ ᱠᱮᱫᱟᱞᱤᱧ᱾ ᱡᱟᱹᱯᱤᱫ ᱢᱟᱱᱮ ᱪᱮᱫ, ᱡᱟᱹᱯᱤᱫ ᱥᱟᱱᱟ ᱠᱮᱫ ᱞᱤᱧᱟ, ᱛᱚ ᱱᱚᱸᱰᱮ ᱦᱮᱡ ᱮᱱᱟᱞᱤᱧ, ᱱᱚᱸᱰᱮ ᱢᱤᱫᱴᱟᱝ ᱚᱲᱟᱜ ᱨᱮᱠᱚ ᱫᱚᱦᱚ ᱞᱮᱫ ᱠᱚᱣᱟ ᱫᱤᱫᱤ ᱛᱟᱠᱚ, ᱛᱚ ᱚᱸᱰᱮ ᱞᱤᱧ ᱦᱮᱡ ᱮᱱᱟ, ᱡᱟᱹᱯᱤᱫ ᱠᱮᱫᱟᱞᱤᱧ᱾ ᱟᱨ ᱱᱤᱛᱚᱜ ᱯᱨᱳᱜᱨᱟᱢ ᱦᱩᱭᱩᱜ ᱠᱟᱱ ᱜᱮᱭᱟ᱾ ᱛᱚ ᱱᱚᱜᱼᱚᱭ ᱱᱚᱣᱟ ᱫᱚ ᱱᱟᱢᱟᱞ ᱫᱤᱥᱚᱢ ᱠᱟᱱᱟ, ᱱᱚᱜᱼᱚᱭ ᱱᱚᱛᱮᱱᱟᱜ ᱟᱹᱛᱩ ᱫᱤᱥᱚᱢ ᱠᱚ ᱧᱮᱞ ᱯᱮ᱾ ᱡᱚᱛᱚ ᱦᱚᱲ ᱯᱩᱨᱟᱹ ᱮᱱᱮᱡ ᱠᱚ ᱫᱷᱩᱨᱟᱹᱣ ᱠᱟᱱᱟ ᱠᱚ᱾ ᱟᱨ ᱪᱮᱫ ᱠᱚ ᱞᱟᱹᱭᱟ, ᱯᱨᱚᱪᱩᱨ ᱢᱟᱱᱮ ᱛᱮᱦᱮᱧᱟᱜ ᱯᱨᱳᱜᱨᱟᱢ ᱯᱨᱚᱪᱩᱨ ᱵᱷᱟᱜᱮ ᱦᱩᱭ ᱠᱟᱱᱟ᱾ ᱟᱨ ᱮᱠᱷᱚᱱ ᱦᱩᱭᱩᱜ ᱠᱟᱱ ᱜᱮᱭᱟ, ᱪᱟᱵᱟ ᱦᱮᱡ ᱠᱟᱱᱟ, ᱱᱤᱭᱟᱹ ᱜᱮ ᱦᱟᱸᱜ ᱞᱟᱥᱴ ᱦᱚᱭᱛᱳ ᱥᱮᱨᱮᱧ᱾ ᱚᱱᱛᱮ ᱫᱚ ᱱᱚᱜᱼᱚᱭ ᱜᱟᱹᱰᱭᱟᱹ ᱢᱮᱱᱟᱜᱼᱟ, ᱚᱱᱛᱮ ᱫᱚ ᱱᱚᱜᱼᱚᱭ ᱜᱟᱹᱰᱭᱟᱹ ᱢᱮᱱᱟᱜᱼᱟ, ᱟᱨ ᱱᱚᱜᱼᱚᱭ ᱦᱩᱲᱩ ᱠᱷᱮᱛ ᱠᱚ᱾ ᱥᱟᱭᱟᱫ ᱱᱚᱛᱮ ᱫᱚ ᱱᱟᱢᱟᱞ ᱫᱤᱥᱚᱢ ᱠᱚ ᱢᱮᱛᱟᱜᱼᱟ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ ᱱᱚᱛᱮ ᱫᱚ ᱪᱮᱫ ᱠᱟᱱᱟ᱾ ᱦᱮᱸ, ᱛᱚ ᱴᱷᱤᱠ ᱜᱮᱭᱟ, ᱟᱞᱮ ᱦᱚᱸ ᱯᱨᱳᱜᱨᱟᱢ ᱪᱟᱵᱟ ᱠᱟᱛᱮ ᱚᱲᱟᱜ ᱞᱮ ᱪᱟᱞᱟᱜ ᱞᱟᱹᱜᱤᱫ᱾ ᱚᱠᱟ ᱯᱨᱳᱜᱨᱟᱢ ᱡᱩᱫᱤ ᱠᱟᱹᱴᱤᱡ ᱧᱮᱞ ᱦᱚᱪᱚ ᱫᱟᱲᱮᱭᱟᱯᱮ ᱠᱷᱟᱱ ᱫᱚᱧ ᱵᱷᱟᱜᱮ᱾ ᱫᱚ, ᱥᱚᱠ ᱢᱚᱱᱮ ᱛᱮ ᱥᱟᱜᱟᱛᱤᱧ ᱢᱮᱛᱟᱢ ᱠᱟᱱ ᱫᱚ, ᱟᱥ ᱢᱚᱱᱮ ᱛᱮ ᱥᱟᱜᱟᱛᱤᱧ ᱢᱮᱛᱟᱢ ᱠᱟᱱ ᱫᱚ, ᱰᱤᱡᱮ ᱨᱮ ᱫᱚ ᱵᱟᱝᱟ ᱥᱟᱜᱟᱛ ᱛᱩ ᱠᱟᱞᱟᱜ ᱫᱩᱞᱟᱹᱲ ᱢᱮ, ᱫᱟᱭᱟ ᱛᱮ ᱥᱟᱜᱟᱛ ᱟᱞᱚᱢ ᱨᱩᱣᱟᱹᱲ ᱢᱮ᱾ ᱰᱤᱡᱮ ᱨᱮ ᱫᱚ ᱵᱟᱝᱟ ᱥᱟᱜᱟᱛ ᱛᱩ ᱠᱟᱞᱟᱜ ᱫᱩᱞᱟᱹᱲ ᱢᱮ, ᱫᱟᱭᱟ ᱛᱮ ᱥᱟᱜᱟᱛ ᱟᱞᱚᱢ ᱨᱩᱣᱟᱹᱲ ᱢᱮ᱾ ᱯᱨᱳᱜᱨᱟᱢ ᱦᱩᱭᱩᱜ ᱠᱟᱱ ᱜᱮᱭᱟ ᱟᱨ ᱟᱞᱮ ᱫᱚ ᱱᱤᱛᱚᱜ ᱫᱤᱫᱤ ᱢᱮᱛᱟ ᱞᱮ ᱠᱟᱱᱟ ᱡᱮ ᱵᱮᱠ ᱠᱟᱛᱮ ᱦᱤᱡᱩᱜ ᱯᱮ, ᱛᱚ ᱟᱞᱮ ᱫᱚ ᱵᱮᱠ ᱠᱟᱛᱮ ᱞᱮ ᱪᱟᱞᱟᱜ ᱟᱞᱮ ᱞᱟᱛᱟᱨ ᱨᱮ ᱜᱟᱹᱰᱤ ᱴᱷᱮᱱ᱾ ᱛᱚ ᱴᱷᱤᱠ ᱜᱮᱭᱟ, ᱪᱟᱞᱟᱣ ᱞᱮᱱ ᱜᱮᱞᱮ᱾ ᱪᱮᱫ ᱞᱮᱠᱟᱢ ᱧᱮᱞ ᱠᱮᱫᱟ? ᱟᱹᱰᱤ ᱱᱟᱯᱟᱭ ᱜᱮ, ᱟᱹᱰᱤ ᱢᱚᱡᱽ ᱠᱚ ᱮᱱᱮᱡ ᱥᱮᱨᱮᱧ ᱮᱫᱟ ᱮᱠᱷᱚᱱᱳ᱾ ᱮᱱᱮᱡ ᱫᱚ ᱵᱟᱢ ᱮᱱᱮᱡ ᱞᱮᱫᱟ ᱠᱟᱹᱴᱤᱡ ᱦᱚᱸ? ᱫᱚᱢᱮᱧ ᱮᱱᱮᱡ ᱠᱮᱫᱟ, ᱫᱚᱢᱮ, ᱫᱚᱢᱮᱧ ᱦᱤᱞᱟᱹᱣ ᱮᱱᱟ᱾ ᱟᱹᱰᱤ ᱨᱟᱹᱥᱠᱟᱹ ᱜᱤᱧ ᱵᱩᱡᱽ ᱠᱮᱫᱟ᱾ ᱱᱤᱛᱚᱜ ᱦᱚᱸᱠᱚ ᱫᱷᱩᱨᱟᱹᱣ ᱟᱠᱟᱱ ᱜᱮᱭᱟ᱾ ᱟᱪᱪᱷᱟ᱾ ᱨᱟᱹᱥᱠᱟᱹ ᱜᱮ ᱵᱩᱡᱩᱜ ᱠᱟᱱᱟ᱾ ᱪᱚ ᱛᱟᱦᱞᱮ ᱟᱫᱚ ᱪᱮᱫ, ᱪᱟᱞᱟᱜ ᱟᱵᱚᱱ, ᱫᱤᱫᱤ ᱪᱮᱫ ᱠᱚᱭ ᱞᱟᱹᱭ ᱮᱫᱟ᱾ ᱴᱷᱤᱠ ᱜᱮᱭᱟ ᱛᱟᱦᱞᱮ, ᱚᱲᱟᱜ ᱥᱮᱫ ᱞᱮ ᱪᱟᱞᱟᱣ ᱞᱮᱱ ᱜᱮ, ᱜᱟᱹᱰᱤ ᱨᱮ ᱧᱟᱯᱟᱢ ᱦᱩᱭᱩᱜ ᱠᱟᱱᱟ᱾ ᱛᱚ ᱱᱤᱛᱚᱜ ᱫᱚ ᱚᱲᱟᱜ ᱞᱮ ᱨᱩᱣᱟᱹᱲ ᱠᱟᱱᱟᱞᱮ᱾ ᱟᱨ ᱪᱮᱫ ᱠᱚ ᱞᱟᱹᱭᱟ, ᱯᱨᱳᱜᱨᱟᱢ ᱫᱚ ᱵᱟᱝ ᱪᱟᱵᱟ ᱟᱠᱟᱱᱟ᱾ ᱥᱴᱮᱡᱽ ᱨᱮ ᱫᱚ ᱢᱮᱱᱟᱜ ᱠᱚᱜᱮᱭᱟ ᱯᱨᱚᱥᱟᱫᱽ ᱫᱟ ᱛᱟᱠᱚ᱾ ᱛᱚ ᱟᱞᱮ ᱫᱚ ᱛᱟᱲᱟᱢ ᱨᱮᱱᱟᱜ ᱛᱮ ᱛᱟᱞᱮ ᱦᱚᱛᱮᱡ ᱛᱮ ᱛᱟᱲᱟᱛᱟᱲᱤ ᱛᱮ ᱥᱴᱮᱡᱽ ᱠᱷᱚᱱᱟᱜ ᱟᱬᱜᱚ ᱠᱟᱛᱮ ᱟᱫᱚ ᱟᱞᱮ ᱫᱚ ᱚᱲᱟᱜ ᱞᱮ ᱨᱩᱣᱟᱹᱲ ᱠᱟᱱᱟᱞᱮ᱾ ᱟᱨ ᱛᱮᱦᱮᱧ ᱯᱨᱳᱜᱨᱟᱢ ᱦᱩᱭᱱᱟ ᱪᱮᱫ ᱯᱨᱚᱥᱟᱫᱽᱯᱩᱨ ᱥᱮ ᱪᱮᱫ ᱚᱱᱮ ᱚᱱᱠᱟ ᱡᱟᱭᱜᱟ ᱨᱮ ᱵᱮᱥ᱾ ᱪᱮᱫ? ᱢᱳᱦᱚᱱᱵᱟᱴᱤ᱾ ᱢᱳᱦᱚᱱᱵᱟᱴᱤ? ᱦᱮᱸ, ᱢᱳᱦᱚᱱᱵᱟᱴᱤ ᱯᱨᱚᱥᱟᱫᱽᱯᱩᱨ᱾ ᱚ, ᱢᱳᱦᱚᱱᱵᱟᱴᱤ ᱯᱨᱚᱥᱟᱫᱽᱯᱩᱨ ᱨᱮ ᱯᱨᱳᱜᱨᱟᱢ ᱦᱩᱭᱱᱟ᱾ ᱯᱨᱚᱥᱟᱫᱽᱯᱩᱨ ᱨᱮ ᱯᱨᱚᱥᱟᱫᱽ ᱫᱟᱣᱟᱜ ᱯᱨᱳᱜᱨᱟᱢ᱾ ᱦᱮᱸ, ᱯᱨᱚᱥᱟᱫᱽᱯᱩᱨ ᱨᱮ ᱯᱨᱚᱥᱟᱫᱽ ᱫᱟᱣᱟᱜ ᱜᱮ ᱯᱨᱳᱜᱨᱟᱢ ᱦᱩᱭᱱᱟ᱾ ᱛᱚ ᱴᱷᱤᱠ ᱜᱮᱭᱟ, ᱛᱮᱦᱮᱧᱟᱜ ᱯᱨᱳᱜᱨᱟᱢ ᱟᱹᱰᱤ ᱢᱚᱡᱽ ᱦᱩᱭ ᱠᱟᱱᱟ, ᱟᱹᱰᱤ ᱪᱚᱨᱚᱠ ᱦᱩᱭ ᱠᱟᱱᱟ, ᱤᱧ ᱧᱮᱞ ᱠᱤᱫᱟᱹᱧ᱾ ᱟᱨ ᱢᱩᱪᱟᱹᱫ ᱥᱮᱫ ᱤᱧ ᱡᱟᱹᱯᱤᱫ ᱠᱮᱫᱟ ᱠᱟᱹᱴᱤᱡ ᱪᱟᱞᱟᱝ, ᱳᱭ 2-5 ᱢᱤᱱᱤᱴ ᱜᱟᱱ᱾ ᱛᱚ ᱴᱷᱤᱠ ᱜᱮᱭᱟ, ᱛᱟᱦᱚᱞᱮ ᱢᱟ ᱟᱞᱮ ᱫᱚ ᱚᱲᱟᱜ ᱞᱮ ᱨᱩᱣᱟᱹᱲ ᱠᱟᱱᱟᱞᱮ᱾ ᱟᱨ ᱯᱨᱚᱪᱚᱱᱰᱚ ᱯᱨᱚᱪᱚᱱᱰᱚ ᱡᱟᱹᱯᱤᱫ ᱥᱟᱱᱟ ᱠᱟᱱᱟ ᱱᱤᱛᱚᱜ ᱫᱚ᱾ ᱛᱚ ᱢᱩᱪᱟᱹᱫ ᱨᱮ ᱱᱤᱭᱟᱹ ᱜᱤᱧ ᱞᱟᱹᱭᱟ, ᱡᱩᱫᱤ ᱱᱚᱣᱟ ᱵᱷᱤᱰᱤᱭᱳ ᱯᱮ ᱠᱩᱥᱤᱭᱟᱛᱤᱧ ᱠᱟᱱᱟ ᱯᱮ, ᱛᱚ ᱞᱟᱭᱤᱠ ᱠᱟᱛᱤᱧ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ, ᱟᱨ ᱱᱚᱣᱟ ᱪᱮᱱᱮᱞ ᱥᱟᱵᱥᱠᱨᱟᱭᱤᱵ ᱠᱟᱛᱤᱧ ᱯᱮ᱾ ᱛᱚ ᱴᱷᱤᱠ ᱜᱮᱭᱟ ᱛᱟᱦᱚᱞᱮ᱾